ᱱᱚᱰᱮ ᱢᱤᱫᱴᱟᱝ ᱜᱚᱢᱠᱮ ᱢᱮᱱᱟᱭᱟ, ᱱᱩᱭᱟᱜ ᱩᱵ ᱦᱚᱸ ᱯᱩᱨᱟᱹ ᱥᱟᱥᱟᱝ ᱜᱮᱭᱟ᱾ ᱦᱮᱸ᱾ ᱟᱨ ᱱᱩᱠᱩ ᱱᱚᱝᱠᱟ ᱠᱚ ᱵᱮᱱᱟᱣ, ᱰᱟᱹᱝᱨᱤ ᱢᱟᱯᱮ ᱫᱩᱞᱟᱹᱲ ᱟᱠᱚ ᱠᱟᱱᱟ, ᱡᱚᱢ ᱠᱚᱣᱟ ᱪᱮ ᱯᱮ ᱵᱟᱝᱟ? ᱟᱫᱚ ᱠᱚ ᱢᱮᱱᱟ, "ᱦᱳᱭ, ᱡᱚᱢ ᱠᱚᱣᱟᱞᱮ᱾" ᱱᱚᱰᱮ ᱱᱚᱣᱟ ᱯᱷᱳᱱ ᱜᱮᱠᱚ ᱤᱭᱩᱡᱟ ᱱᱤᱛᱚᱝ ᱦᱚᱸ᱾ ᱮᱠᱪᱩᱭᱮᱞᱤ ᱤᱱᱴᱟᱨᱱᱮᱴ ᱱᱚᱰᱮ ᱟᱹᱰᱤ ᱠᱚᱥᱴᱞᱤ ᱜᱮᱭᱟ, ᱤᱱᱴᱟᱨᱱᱮᱴ ᱪᱮᱫ ᱠᱟᱱᱟ ᱱᱩᱠᱩ ᱵᱟᱠᱚ ᱵᱟᱲᱟᱭᱟ, ᱴᱤᱵᱷᱤ ᱪᱮᱫ ᱠᱟᱱᱟ ᱵᱟᱠᱚ ᱵᱟᱲᱟᱭᱟ, ᱱᱚᱣᱟ ᱯᱷᱳᱱ ᱜᱮᱠᱚ ᱤᱭᱩᱡᱟ᱾ ᱛᱮᱦᱮᱧ ᱫᱷᱟᱹᱵᱤᱡ ᱟᱯᱮ ᱡᱚᱛᱚ ᱦᱚᱲ ᱠᱚ ᱟᱹᱰᱤᱜᱟᱱ ᱫᱤᱥᱚᱢᱤᱧ ᱫᱮᱠᱷᱟᱣ ᱟᱠᱟᱫ ᱯᱮᱭᱟ᱾ ᱛᱮᱦᱮᱧ ᱢᱤᱫᱴᱟᱝ ᱱᱚᱝᱠᱟᱱ ᱫᱤᱥᱚᱢᱤᱧ ᱫᱮᱠᱷᱟᱣ ᱟᱯᱮᱭᱟ, ᱡᱟᱦᱟᱸ ᱫᱚ ᱣᱟᱨᱞᱰ ᱨᱮᱭᱟᱜ ᱡᱚᱛᱚ ᱠᱷᱚᱱ ᱱᱟᱣᱟ ᱫᱤᱥᱚᱢ ᱠᱟᱱᱟ᱾ ᱧᱩᱛᱩᱢ ᱫᱚ ᱦᱩᱭᱩᱜ ᱠᱟᱱᱟ ᱥᱟᱣᱩᱛᱷ ᱥᱩᱰᱟᱱ᱾ ᱛᱮᱦᱮᱧ ᱫᱚ ᱟᱯᱮ ᱡᱚᱛᱚ ᱦᱚᱲ ᱠᱚᱧ ᱧᱟᱯᱟᱢ ᱦᱚᱪᱚ ᱯᱮᱭᱟ ᱢᱩᱱᱰᱟᱨᱤ ᱴᱨᱟᱭᱤᱵᱽ ᱥᱟᱶ᱾ ᱢᱩᱱᱰᱟᱨᱤ ᱴᱨᱟᱭᱤᱵᱽ ᱫᱚᱠᱚ ᱛᱟᱦᱮᱱᱟ ᱥᱟᱣᱩᱛᱷ ᱥᱩᱰᱟᱱ ᱨᱮ ᱟᱨ ᱟᱹᱰᱤ ᱤᱭᱩᱱᱤᱠ ᱠᱟᱞᱪᱟᱨ ᱛᱟᱠᱚ ᱢᱮᱱᱟᱜᱼᱟ᱾ ᱟᱯᱮ ᱞᱟᱹᱭ ᱞᱮᱠᱷᱟᱱ ᱯᱟᱹᱛᱭᱟᱹᱜ ᱟᱯᱮ ᱥᱮ ᱵᱟᱝᱟ, ᱰᱟᱹᱝᱨᱤ ᱫᱟᱜ ᱛᱮ ᱜᱟᱹᱫᱷᱩᱣᱟᱹᱜ, ᱰᱟᱹᱝᱨᱤ ᱜᱩᱨᱤᱡ ᱛᱚᱨᱚᱡ ᱛᱮ ᱦᱚᱲᱢᱚ ᱨᱮ ᱚᱡᱚᱜᱚᱜ, ᱱᱚᱣᱟ ᱠᱚᱫᱚ ᱟᱠᱚᱣᱟᱜ ᱠᱟᱞᱪᱟᱨ ᱠᱟᱱᱟ᱾ ᱟᱨ ᱡᱚᱛᱚ ᱴᱨᱟᱭᱵᱮᱞ ᱠᱷᱚᱱ ᱱᱩᱠᱩᱣᱟᱜ ᱠᱟᱞᱪᱟᱨ ᱦᱚᱸ ᱵᱷᱮᱜᱟᱨ ᱜᱮ ᱢᱮᱱᱟᱜᱼᱟ᱾ ᱥᱳ, ᱪᱮᱫ ᱛᱟᱠᱚ ᱠᱟᱞᱪᱟᱨ, ᱛᱮᱦᱮᱧ ᱵᱚᱱ ᱧᱮᱞᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱝ ᱢᱤᱱᱟᱹᱧᱟ ᱥᱟᱣᱩᱛᱷ ᱥᱩᱰᱟᱱ ᱨᱮ, ᱟᱨ ᱱᱤᱛᱚᱝ ᱤᱧ ᱥᱮᱱᱚᱜ ᱠᱟᱱᱟ ᱢᱩᱱᱰᱟᱨᱤ ᱴᱨᱟᱭᱤᱵᱽ ᱥᱟᱶ ᱧᱟᱯᱟᱢ᱾ ᱟᱨ what is your name, brother? ᱠᱮᱧᱤ ᱯᱟᱴᱨᱤ᱾ ᱠᱮᱧᱤ ᱯᱟᱴᱨᱤ ᱥᱟᱞᱟᱜ ᱤᱧ ᱥᱮᱱᱚᱜ ᱠᱟᱱᱟ᱾ ᱱᱩᱭ ᱦᱚᱞᱟ ᱧᱤᱫᱟᱹ ᱜᱤᱧ ᱠᱚᱱᱴᱟᱠᱴ ᱠᱮᱫᱮᱭᱟ, ᱦᱚᱞᱟ ᱟᱹᱭᱩᱵ ᱜᱤᱧ ᱥᱮᱴᱮᱨ ᱟᱠᱟᱱᱟ ᱱᱚᱰᱮ, ᱟᱨ ᱦᱚᱞᱟ ᱜᱮ ᱡᱚᱛᱚᱣᱟᱜ ᱤᱧ ᱟᱨᱮᱧᱡᱽᱢᱮᱱᱴ ᱠᱮᱫ ᱛᱮ ᱛᱮᱦᱮᱧ ᱤᱧ ᱥᱮᱱᱚᱜ ᱠᱟᱱᱟ, ᱪᱮᱫᱟᱜ ᱥᱮ ᱱᱚᱰᱮ ᱥᱟᱣᱩᱛᱷ ᱥᱩᱰᱟᱱ ᱫᱚ ᱟᱹᱰᱤ ᱜᱟᱱ ᱜᱮ ᱮᱠᱥᱯᱮᱱᱥᱤᱵᱷ ᱜᱮᱭᱟ᱾ ᱢᱟᱱᱮ ᱱᱚᱰᱮ ᱢᱤᱫ ᱫᱤᱱ ᱛᱟᱦᱮᱱ ᱵᱟᱠᱷᱨᱟ ᱞᱟᱜᱽᱵᱷᱟᱜᱽ ᱟᱯᱮ $200 ᱜᱟᱱ ᱫᱚᱨᱠᱟᱨ᱾ ᱛᱚ ᱚᱱᱟ ᱠᱷᱟᱹᱛᱤᱨ ᱤᱧ ᱛᱮᱦᱮᱧ ᱜᱮ ᱡᱚᱛᱚ ᱴᱨᱟᱭᱤᱵᱽ ᱟᱨ ᱡᱚᱛᱚ ᱡᱟᱭᱜᱟ ᱨᱮ ᱴᱨᱟᱵᱷᱮᱞ ᱠᱟᱛᱮ ᱛᱮᱦᱮᱧ ᱜᱮ ᱱᱚᱰᱮ ᱠᱷᱚᱱᱤᱧ ᱨᱤᱴᱟᱨᱱᱚᱜᱼᱟ ᱩᱜᱟᱱᱰᱟ᱾ ᱵᱟᱹᱧ ᱛᱟᱦᱮᱸ ᱫᱟᱲᱮᱭᱟᱜ ᱠᱟᱱᱟ ᱱᱚᱰᱮ, ᱩᱱᱟᱹᱜ ᱠᱚᱥᱴᱞᱤᱭᱟ᱾ ᱱᱩᱭᱟᱜ ᱪᱟᱨᱡᱮᱥ ᱜᱮ ᱞᱟᱜᱽᱵᱷᱟᱜᱽ ᱟᱡ ᱮ ᱞᱟᱹᱭᱮᱫ ᱛᱟᱦᱮᱸᱫ 2 ᱞᱟᱠᱷᱥ ᱱᱚᱰᱮᱱᱟᱜ ᱞᱳᱠᱟᱞ ᱠᱟᱨᱮᱱᱥᱤ, ᱵᱟᱴ ᱤᱧᱤᱧ ᱢᱮᱛᱟᱫ ᱫᱮᱭᱟ ᱵᱟᱝᱟ, ᱢᱟᱱᱮ ᱚᱱᱟ ᱫᱚ ᱞᱟᱜᱽᱵᱷᱟᱜᱽ ᱦᱩᱭᱩᱜ ᱠᱟᱱᱟ ᱠᱤ 300, $350, ᱵᱟᱴ ᱤᱧᱤᱧ ᱢᱮᱛᱟᱫ ᱫᱮᱭᱟ ᱞᱟᱥᱴ ᱨᱮ ᱨᱤᱠᱩᱭᱮᱥᱴ ᱠᱮᱫᱮᱭᱟᱹᱧ, ᱧᱮᱞ ᱢᱮ ᱤᱧ ᱫᱚ ᱱᱟᱣᱟ ᱤᱭᱩᱴᱩᱵᱟᱨ ᱠᱟᱹᱱᱟᱹᱧ, ᱟᱹᱰᱤ ᱯᱨᱚᱵᱞᱮᱢ ᱨᱮ ᱢᱤᱱᱟᱹᱧᱟ, ᱟᱢ ᱦᱮᱞᱯ ᱤᱧ ᱢᱮ᱾ ᱫᱚ ᱞᱟᱥᱴ ᱨᱮ 250 ᱛᱮ ᱨᱮᱵᱮᱱ ᱮᱱᱟᱭ, $250᱾ ᱫᱮᱱ ᱤᱧ ᱢᱮᱛᱟᱫ ᱫᱮᱭᱟ, "ᱳᱠᱮ, ᱴᱷᱤᱠ ᱜᱮᱭᱟ, ᱪᱚᱞᱚ᱾" ᱛᱟᱯᱚᱨᱮ ᱱᱤᱛᱚᱝ ᱱᱟᱦᱟᱜ ᱞᱤᱧ ᱥᱮᱱᱚᱜ ᱠᱟᱱᱟ ᱢᱩᱱᱰᱟᱨᱤ ᱴᱨᱟᱭᱤᱵᱽᱥ ᱴᱷᱮᱱ᱾ ᱟᱨ ᱯᱨᱚᱵᱞᱮᱢ ᱢᱟ ᱟᱹᱰᱤ ᱜᱟᱱ ᱦᱩᱭᱩᱜ ᱠᱟᱱᱟ, ᱧᱮᱞᱮᱫ ᱜᱮᱭᱟ ᱯᱮ, ᱱᱚᱸᱰᱮ ᱥᱮᱴᱮᱨᱚᱜ ᱫᱚ ᱟᱹᱰᱤ, ᱢᱟᱱᱮ, ᱢᱩᱥᱠᱤᱞ ᱜᱮᱭᱟ ᱢᱩᱱᱰᱟᱨᱤ ᱴᱨᱟᱭᱤᱵᱽ ᱴᱷᱮᱱ᱾ ᱥᱳ, ᱟᱨ ᱥᱟᱣᱩᱛᱷ ᱥᱩᱰᱟᱱ ᱟᱹᱰᱤ ᱮᱠᱥᱯᱮᱱᱥᱤᱵᱷ ᱜᱮᱭᱟ᱾ So, brother, why expensive South Sudan? Why? Because of the economy. Things are all from foreign countries. Foreign countries. Yeah. ᱱᱚᱸᱰᱮᱱᱟᱜ ᱤᱠᱳᱱᱚᱢᱤ ᱠᱷᱟᱹᱛᱤᱨ ᱯᱨᱚᱵᱞᱮᱢ ᱜᱮᱭᱟ᱾ ᱛᱚ, ᱱᱚᱸᱰᱮ ᱯᱩᱞᱤᱥ ᱢᱮᱱᱟᱜ ᱠᱚᱣᱟ, ᱱᱚᱸᱰᱮ ᱠᱷᱚᱱᱤᱧ ᱟᱣᱩᱴ ᱞᱮᱱ ᱜᱮ, ᱛᱟᱨᱯᱚᱨᱮ ᱱᱟᱦᱟᱜ ᱵᱷᱤᱰᱤᱭᱳ ᱱᱟᱦᱟᱜ ᱤᱧ ᱨᱮᱠᱚᱨᱰᱟ᱾ ᱱᱚᱸᱰᱮᱱᱟᱜ ᱯᱩᱭᱥᱟᱹ ᱫᱚᱞᱤᱧ ᱫᱮᱠᱷᱟᱣ ᱟᱯᱮ, ᱱᱚᱣᱟ ᱫᱚ ᱱᱚᱸᱰᱮᱱᱟᱜ ᱯᱩᱭᱥᱟᱹ ᱠᱟᱱᱟ, ᱱᱚᱣᱟ ᱫᱚ ᱦᱩᱭᱩᱜ ᱠᱟᱱᱟ ᱥᱟᱣᱩᱛᱷ ᱥᱩᱰᱟᱱ ᱯᱟᱣᱩᱱᱰ᱾ ᱟᱨ ᱱᱩᱭ ᱱᱤᱛᱚᱝ ᱯᱩᱭᱥᱟᱹᱧ ᱮᱢᱟᱫ ᱫᱮᱭᱟ ᱥᱩᱱᱩᱢ ᱫᱩᱞ ᱵᱟᱠᱷᱨᱟ᱾ ᱟᱨ ᱱᱚᱣᱟ 1000 ᱫᱚ ᱛᱤᱱᱟᱹᱜ ᱦᱩᱭᱩᱜᱼᱟ ᱟᱵᱚ ᱤᱱᱰᱤᱭᱟᱱ ᱨᱩᱯᱤᱥ ᱛᱤᱧ ᱞᱟᱹᱭ ᱟᱯᱮ ᱠᱷᱟᱱ, ᱵᱟᱝᱟ, ᱤᱱᱰᱤᱭᱟᱱ ᱨᱩᱯᱤᱥ 1 ᱴᱟᱠᱟ ᱱᱚᱸᱰᱮ ᱫᱚ 6 ᱩᱜᱟᱱᱰᱤᱭᱟᱱ ᱯᱟᱣᱩᱱᱰ ᱦᱩᱭᱩᱜᱼᱟ᱾ ᱛᱚ ᱠᱟᱞᱠᱩᱞᱮᱥᱚᱱ ᱯᱮ᱾ ᱟᱨ ᱱᱤᱛᱚᱜ ᱱᱟᱜ ᱥᱩᱱᱩᱢ ᱠᱚᱞᱤᱧ ᱫᱩᱞᱟ᱾ ᱟᱨ ᱤᱱᱴᱟᱨᱱᱮᱴ ᱨᱮᱭᱟᱜ ᱠᱚᱥᱴ ᱫᱷᱚᱨᱚ ᱱᱚᱸᱰᱮᱧ ᱞᱟᱹᱭ ᱟᱯᱮᱭᱟ ᱥᱮ, ᱵᱚᱦᱚᱜ ᱠᱷᱟᱨᱟᱯᱚᱜᱼᱟ ᱛᱟᱯᱮ᱾ 1 GB ᱨᱮᱭᱟᱜ ᱠᱚᱥᱴ ᱦᱩᱭᱩᱜ ᱠᱟᱱᱟ, 1 GB data ᱨᱮᱭᱟᱜ ᱠᱚᱥᱴ ᱦᱩᱭᱩᱜ ᱠᱟᱱᱟ 600 ᱠᱷᱚᱱ 700 ᱴᱟᱠᱟ᱾ ᱢᱟᱱᱮ ᱴᱷᱤᱠᱟᱹ ᱫᱟᱲᱮᱭᱟᱜ ᱠᱟᱱᱟ ᱯᱮ, ᱤᱧ ᱚᱱᱟ ᱠᱷᱟᱹᱛᱤᱨ ᱵᱷᱤᱰᱤᱭᱳ ᱵᱟᱹᱧ ᱟᱯᱞᱳᱰᱟ᱾ ᱟᱨ ᱱᱚᱸᱰᱮ ᱯᱩᱞᱤᱥ ᱵᱟᱞᱟ ᱩᱱᱟᱹᱜ ᱠᱚ ᱯᱨᱚᱵᱞᱮᱢᱟ, ᱯᱩᱞᱤᱥ ᱵᱟᱞᱟ ᱠᱷᱟᱹᱞᱤ ᱯᱩᱭᱥᱟᱹ ᱜᱮᱠᱚ ᱠᱩᱞᱤᱭᱟ, ᱜᱟᱹᱰᱤ ᱠᱚ ᱟᱴᱠᱟᱣ ᱯᱩᱭᱥᱟᱹ, ᱦᱚᱲ ᱠᱚ ᱟᱴᱠᱟᱣ ᱠᱚᱣᱟ ᱯᱩᱭᱥᱟᱹ, ᱯᱩᱭᱥᱟᱹ, ᱯᱩᱭᱥᱟᱹ ᱠᱷᱟᱹᱛᱤᱨ ᱱᱚᱸᱰᱮ ᱠᱚ ᱜᱩᱡᱩᱜ ᱠᱟᱱᱟ᱾ ᱵᱚᱦᱚᱜ ᱠᱷᱟᱨᱟᱯ ᱟᱠᱟᱱᱟ ᱛᱤᱧ, ᱨᱩᱣᱟᱹᱲ ᱞᱮᱱ ᱜᱤᱧ ᱱᱚᱸᱰᱮ ᱠᱷᱚᱱ᱾ ᱛᱮᱦᱮᱧ ᱤᱧᱟᱹᱜ ᱡᱤᱵᱚᱱ ᱨᱮᱭᱟᱜ, ᱤᱧᱟᱹᱜ ᱡᱤᱵᱚᱱ ᱚᱰᱚᱠᱚᱜ ᱠᱟᱱᱟ ᱯᱩᱭᱥᱟᱹ ᱮᱢ ᱮᱢ ᱛᱮ᱾ ᱱᱚᱸᱰᱮ ᱦᱚᱨ ᱛᱮᱞᱮ ᱥᱮᱱᱚᱜ ᱠᱟᱱ ᱛᱟᱦᱮᱸᱫ, ᱰᱟᱹᱝᱨᱤ ᱞᱮ ᱧᱟᱢ ᱠᱮᱫ ᱠᱚᱣᱟ, ᱡᱟᱦᱟᱸ ᱫᱚ ᱢᱩᱱᱰᱟᱨᱤ ᱴᱨᱟᱭᱤᱵᱽ ᱠᱚ ᱫᱚᱦᱚ ᱠᱟᱠᱚᱣᱟ᱾ ᱩᱱᱟᱹᱜ ᱰᱷᱮᱨ ᱰᱟᱹᱝᱨᱤ ᱫᱚ ᱤᱧᱟᱹᱜ ᱡᱤᱵᱚᱱ ᱨᱮ ᱢᱤᱫ ᱫᱷᱟᱣ ᱨᱮᱫᱚ ᱵᱟᱹᱧ ᱧᱮᱞ ᱞᱮᱫ ᱠᱚ ᱛᱟᱦᱮᱸᱫ᱾ ᱧᱮᱞ ᱠᱚᱯᱮ, ᱱᱚᱝᱠᱟ ᱛᱮᱠᱚ ᱥᱤᱨᱤᱭᱟᱞ ᱟᱠᱟᱱᱟ, ᱠᱚᱢ ᱥᱮ ᱠᱚᱢ 2 ᱠᱤᱞᱳᱢᱤᱴᱟᱨ ᱫᱷᱟᱹᱵᱤᱡ ᱦᱟᱱᱛᱮ ᱠᱚ ᱧᱮᱞᱚᱜ ᱠᱟᱱᱟ, ᱯᱩᱨᱟᱹ ᱢᱟᱨᱟᱝ ᱢᱟᱨᱟᱝ ᱫᱮᱨᱮᱧ ᱛᱟᱠᱚ᱾ ᱛᱚ ᱥᱮᱴᱮᱨ ᱞᱮᱱ ᱜᱮᱵᱚᱱ ᱟᱹᱛᱩ ᱨᱮ ᱦᱟᱯᱮ᱾ ᱟᱞᱮ ᱢᱩᱱᱰᱟᱨᱤ ᱴᱨᱟᱭᱤᱵᱽ ᱡᱟᱦᱟᱸ ᱵᱷᱤᱞᱮᱡᱽ ᱢᱮᱱᱟᱜᱼᱟ, ᱚᱸᱰᱮ ᱞᱮ ᱦᱮᱡ ᱟᱠᱟᱱᱟ᱾ ᱢᱮᱱᱠᱷᱟᱱ ᱱᱚᱰᱮ ᱯᱨᱚᱵᱞᱮᱢ ᱪᱮᱫ ᱪᱤᱠᱟᱹᱭᱮᱱᱟ, ᱱᱚᱰᱮ ᱮᱠᱪᱩᱭᱮᱞᱤ ᱴᱟᱭᱤᱢ ᱦᱩᱭᱩᱜ ᱠᱟᱱᱟ ᱱᱤᱛᱚᱜ 11:30, ᱡᱚᱛᱚ ᱰᱟᱹᱝᱨᱤ ᱠᱚ ᱨᱟᱲᱟ ᱪᱟᱵᱟ ᱟᱠᱟᱫ ᱠᱚᱣᱟ᱾ ᱮᱱᱠᱷᱟᱱ 4 ᱵᱟᱡᱮ ᱱᱟᱦᱟᱜ ᱠᱚ ᱨᱩᱣᱟᱹᱲᱟ ᱡᱚᱛᱚ ᱰᱟᱹᱝᱨᱤ ᱟᱹᱜᱩ ᱠᱟᱛᱮ ᱜᱩᱯᱤ ᱠᱷᱚᱱ᱾ ᱛᱚ ᱩᱱ ᱡᱚᱠᱷᱚᱱ ᱱᱟᱦᱟᱜ ᱵᱷᱤᱰᱤᱭᱳᱧ ᱵᱮᱱᱟᱣᱟ᱾ ᱛᱚ ᱱᱚᱛᱮ ᱨᱮ, ᱱᱚᱛᱮ ᱯᱩᱨᱟᱹ ᱢᱟᱨᱟᱝ ᱟᱹᱛᱩ ᱢᱮᱱᱟᱜᱼᱟ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱱᱤᱞ ᱨᱤᱵᱷᱟᱨ᱾ ᱱᱚᱣᱟ ᱫᱚ ᱣᱟᱨᱞᱰ ᱨᱮᱭᱟᱜ ᱡᱚᱛᱚ ᱠᱷᱚᱱ ᱵᱤᱜᱮᱥᱴ ᱨᱤᱵᱷᱟᱨ ᱠᱟᱱᱟ, ᱡᱚᱛᱚ ᱠᱷᱚᱱ ᱢᱟᱨᱟᱝ ᱨᱤᱵᱷᱟᱨ, ᱱᱤᱞ ᱨᱤᱵᱷᱟᱨ ᱠᱚ ᱢᱮᱛᱟᱜᱟᱜᱼᱟ᱾ ᱩᱭᱦᱟᱹᱨ ᱫᱚᱦᱚ ᱠᱟᱜ ᱯᱮ ᱡᱟᱦᱟᱸᱭ ᱠᱚ ᱥᱴᱩᱰᱮᱱᱴ ᱢᱮᱱᱟᱜ ᱯᱮᱭᱟ᱾ ᱟᱨ ᱱᱚᱣᱟ ᱱᱤᱞ ᱨᱤᱵᱷᱟᱨ ᱫᱷᱟᱨᱮ ᱨᱮ ᱦᱮᱡ ᱠᱟᱛᱮ ᱣᱮᱴ ᱟᱠᱟᱫ ᱟᱞᱮ, 4 ᱵᱟᱡᱮ ᱫᱷᱟᱹᱵᱤᱡ ᱱᱚᱰᱮ ᱛᱟᱺᱜᱤ ᱦᱩᱭᱟᱹᱧᱟ᱾ ᱛᱟᱨᱯᱚᱨᱮ ᱱᱟᱦᱟᱜ ᱵᱷᱤᱰᱤᱭᱳ ᱵᱮᱱᱟᱣ ᱠᱟᱛᱮ ᱱᱟᱦᱟᱜ ᱤᱧ ᱨᱩᱣᱟᱹᱲᱟ᱾ ᱟᱨ ᱱᱚᱣᱟ ᱯᱟᱥᱴᱟ ᱫᱚ ᱯᱩᱨᱟᱹ ᱱᱤᱞ ᱨᱤᱵᱷᱟᱨ ᱠᱟᱱᱟ, ᱱᱚᱝᱠᱟ ᱛᱮ ᱱᱚᱝᱠᱟ᱾ ᱱᱚᱣᱟ ᱫᱚ ᱟᱹᱰᱤ ᱢᱟᱨᱟᱝ ᱨᱤᱵᱷᱟᱨ ᱠᱟᱱᱟ, ᱡᱟᱦᱟᱸ ᱫᱚ ᱠᱚ ᱞᱟᱹᱭᱟ ᱱᱤᱞ ᱨᱤᱵᱷᱟᱨ᱾ ᱟᱨ ᱱᱚᱰᱮ ᱡᱚᱛᱚ ᱵᱟᱲᱮ ᱫᱟᱨᱮ ᱢᱮᱱᱟᱜᱼᱟ᱾ ᱟᱨ ᱱᱚᱰᱮ ᱞᱮ ᱛᱟᱺᱜᱤ ᱟᱠᱟᱫᱼᱟ ᱱᱟᱦᱟᱜ, 4 ᱵᱟᱡᱟᱣ ᱞᱮᱱᱠᱷᱟᱱ ᱱᱟᱦᱟᱜ ᱢᱩᱱᱰᱟᱨᱤ ᱴᱨᱟᱭᱤᱵᱽ ᱥᱟᱞᱟᱜ ᱤᱧ ᱧᱟᱯᱟᱢ ᱦᱚᱪᱚ ᱯᱮᱭᱟ᱾ ᱛᱚ ᱯᱷᱟᱭᱱᱟᱞᱤ ᱱᱤᱛᱚᱝ 4 ᱵᱟᱡᱟᱣ ᱠᱟᱱᱟ, ᱤᱧ ᱢᱩᱱᱰᱟᱨᱤ ᱴᱨᱟᱭᱤᱵᱽ ᱴᱷᱮᱱ ᱢᱤᱱᱟᱹᱧᱟ᱾ ᱟᱨ ᱱᱚᱣᱟ ᱫᱚ ᱢᱩᱱᱰᱟᱨᱤ ᱴᱨᱟᱭᱤᱵᱽ ᱟᱹᱛᱩ ᱠᱟᱱᱟ᱾ ᱧᱮᱞᱮᱫ ᱠᱚᱣᱟ ᱯᱮ ᱱᱚᱰᱮ ᱫᱷᱩᱝᱜᱤᱭᱟᱹᱭᱮᱫᱼᱟ ᱠᱚ᱾ ᱱᱚᱣᱟ ᱫᱷᱩᱝᱜᱤᱭᱟᱹ ᱫᱚ ᱪᱮᱫᱟᱜ ᱠᱚ ᱫᱷᱩᱝᱜᱤᱭᱟᱹᱭᱮᱫᱼᱟ? ᱥᱤᱠᱬᱤᱡ ᱠᱚ ᱞᱟᱜᱟᱭᱮᱫ ᱠᱚᱣᱟ ᱰᱟᱹᱝᱨᱤ ᱵᱟᱠᱷᱨᱟ᱾ ᱟᱨ ᱱᱩᱠᱩ ᱢᱩᱱᱰᱟᱨᱤ ᱴᱨᱟᱭᱤᱵᱽ ᱵᱟᱠᱷᱨᱟ ᱫᱚ ᱰᱟᱹᱝᱨᱤ ᱫᱚ ᱟᱹᱰᱤᱜᱟᱱ ᱤᱢᱯᱚᱨᱴᱟᱱᱴ ᱯᱟᱨᱴ ᱠᱟᱱᱟ ᱠᱚ ᱟᱠᱚᱨᱮᱱ ᱞᱟᱭᱤᱯᱷ ᱵᱟᱠᱷᱨᱟ᱾ ᱟᱨ ᱱᱩᱠᱩᱣᱟᱜ ᱫᱚ ᱚᱲᱟᱜ ᱫᱩᱣᱟᱹᱨ ᱵᱟᱝ ᱛᱟᱦᱮᱱ ᱨᱮᱦᱚᱸ ᱴᱷᱤᱠ ᱜᱮᱭᱟ, ᱠᱤᱱᱛᱩ ᱰᱟᱹᱝᱨᱤ ᱫᱚᱠᱚ ᱫᱚᱦᱚ ᱠᱟᱠᱚᱣᱟ᱾ ᱢᱤᱫᱴᱟᱝ ᱢᱤᱫᱴᱟᱝ ᱯᱷᱮᱢᱤᱞᱤ ᱨᱮᱜᱮ 200, 300, 400 ᱰᱟᱹᱝᱨᱤ ᱯᱮ ᱧᱮᱞ ᱧᱟᱢ ᱠᱚᱣᱟ᱾ ᱟᱨ ᱱᱚᱰᱮ ᱡᱟᱦᱟᱸ ᱰᱟᱹᱝᱨᱤ ᱢᱮᱱᱟᱜ ᱠᱚᱣᱟ, ᱱᱩᱠᱩ ᱫᱚ ᱵᱷᱮᱜᱟᱨ ᱜᱮᱭᱟ ᱠᱚ᱾ ᱟᱵᱚ ᱥᱮᱫ ᱨᱮᱱ ᱰᱟᱹᱝᱨᱤ ᱟᱨ ᱱᱚᱛᱮᱱ ᱠᱚ ᱰᱟᱹᱝᱨᱤ ᱫᱚᱠᱚ ᱵᱷᱮᱜᱟᱨ ᱜᱮᱭᱟ᱾ ᱟᱯᱮ ᱱᱩᱭ ᱧᱮᱞᱮ ᱯᱮ, ᱱᱩᱭᱟᱜ ᱧᱮᱞ ᱯᱮ, ᱫᱮᱨᱮᱧ ᱡᱟᱦᱟᱸ ᱢᱮᱱᱟᱜᱼᱟ, ᱫᱮᱨᱮᱧ ᱛᱟᱭ ᱛᱤᱱᱟᱹᱜ ᱩᱥᱩᱞ ᱫᱮᱨᱮᱧ ᱢᱮᱱᱟᱜᱼᱟ᱾ ᱱᱚᱰᱮᱱ ᱠᱚ ᱡᱟᱦᱟᱸ ᱰᱟᱹᱝᱨᱤ ᱢᱮᱱᱟᱜ ᱠᱚᱣᱟ, ᱥᱩᱰᱟᱱ ᱨᱮᱜᱮ ᱱᱩᱠᱩ ᱰᱟᱹᱝᱨᱤ ᱫᱚᱠᱚ ᱧᱟᱢᱚᱜᱼᱟ, ᱩᱥᱩᱞ ᱫᱮᱨᱮᱧ ᱰᱟᱹᱝᱨᱤ, ᱢᱟᱱᱮ ᱟᱹᱰᱤ ᱢᱚᱴᱟ ᱢᱚᱴᱟ ᱫᱮᱨᱮᱧ ᱛᱟᱠᱚ᱾ ᱡᱚᱛᱚ ᱰᱟᱹᱝᱨᱤ ᱜᱮ ᱱᱚᱰᱮ ᱯᱮ ᱧᱮᱞ ᱠᱚᱣᱟ, ᱡᱚᱛᱚ ᱰᱟᱹᱝᱨᱤ ᱨᱮᱱ ᱫᱮᱨᱮᱧ ᱜᱮ ᱩᱥᱩᱞ ᱜᱮᱭᱟ᱾ ᱟᱨ ᱱᱚᱰᱮ ᱡᱚᱛᱚ ᱜᱤᱫᱽᱨᱟᱹ ᱢᱮᱱᱟᱜ ᱠᱚᱣᱟ, ᱱᱩᱠᱩ ᱡᱚᱛᱚ ᱠᱚ ᱢᱟᱱᱮ ᱜᱩᱨᱤᱡ ᱠᱚ ᱥᱟᱢᱴᱟᱣᱮᱫᱼᱟ ᱟᱨ ᱠᱚ ᱫᱷᱩᱝᱜᱤᱭᱟᱹᱭᱮᱫᱼᱟ᱾ ᱮᱠᱪᱩᱭᱮᱞ ᱨᱮ ᱱᱩᱠᱩᱣᱟᱜ ᱠᱟᱹᱢᱤ ᱫᱚ ᱱᱚᱣᱟ ᱜᱮ, ᱫᱤᱱ ᱥᱮᱛᱟᱜ ᱠᱚ ᱵᱮᱨᱮᱫᱼᱟ, ᱫᱤᱱ ᱥᱮᱛᱟᱜ ᱠᱚ ᱵᱮᱨᱮᱫᱼᱟ, ᱱᱚᱜᱼᱚ ᱱᱚᱰᱮ ᱡᱟᱦᱟᱸ ᱛᱚᱨᱚᱡ ᱢᱮᱱᱟᱜᱼᱟ, ᱱᱚᱣᱟ ᱰᱟᱹᱝᱨᱤ ᱠᱚ ᱚᱡᱚᱜ ᱟᱠᱚᱣᱟ ᱟᱨ ᱟᱠᱚᱣᱟᱜ ᱦᱚᱲᱢᱚ ᱨᱮᱦᱚᱸ ᱠᱚ ᱚᱡᱚᱜᱚᱜᱼᱟ᱾ ᱟᱨ ᱛᱟᱨᱯᱚᱨᱮ ᱰᱟᱹᱝᱨᱤ ᱢᱟᱱᱮ ᱜᱩᱯᱤ ᱠᱚ ᱥᱮᱱᱚᱜᱼᱟ᱾ ᱟᱨ ᱱᱚᱜᱼᱚ ᱱᱚᱝᱠᱟᱱ ᱚᱲᱟᱜ ᱨᱮᱠᱚ ᱛᱟᱦᱮᱱᱟ᱾ ᱱᱚᱰᱮ ᱚᱲᱟᱜ ᱢᱮᱱᱟᱜᱼᱟ, ᱟᱨ ᱱᱚᱰᱮ ᱫᱚ ᱥᱮᱸᱜᱮᱞ ᱠᱚ ᱡᱩᱞ ᱟᱠᱟᱫ ᱰᱟᱹᱝᱨᱤ ᱵᱟᱠᱷᱨᱟ, ᱟᱨ ᱱᱚᱰᱮ ᱜᱤᱫᱽᱨᱟᱹ ᱢᱮᱱᱟᱜ ᱠᱚᱣᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ, ᱱᱩᱠᱩ ᱰᱟᱹᱝᱨᱤ ᱫᱟᱜ ᱛᱮᱠᱚ ᱛᱩᱯᱩᱱᱟ᱾ ᱤᱧ ᱦᱟᱸᱜ ᱤᱧ ᱫᱮᱠᱷᱟᱣ ᱟᱯᱮᱭᱟ ᱱᱤᱛᱚᱜ ᱚᱠᱟ ᱞᱮᱠᱟ ᱠᱚ ᱛᱩᱯᱩᱱᱟ᱾ ᱟᱨ ᱱᱚᱰᱮ ᱟᱹᱰᱤ ᱜᱟᱱ ᱰᱟᱹᱝᱨᱤ ᱢᱮᱱᱟᱜ ᱠᱚᱣᱟ᱾ ᱱᱚᱣᱟ ᱮᱨᱤᱭᱟ ᱨᱮᱫᱚ ᱦᱟᱡᱟᱨ ᱦᱟᱡᱟᱨ ᱰᱟᱹᱝᱨᱤ ᱯᱮ ᱧᱮᱞ ᱠᱚᱣᱟ, ᱞᱟᱠᱷ ᱞᱟᱠᱷ ᱰᱟᱹᱝᱨᱤ᱾ ᱱᱩᱠᱩ ᱧᱮᱞ ᱠᱚᱯᱮ, ᱱᱩᱭᱟᱜ ᱫᱮᱨᱮᱧ ᱧᱮᱞ ᱯᱮ ᱛᱤᱱᱟᱹᱜ ᱥᱮᱬᱟᱦᱟ᱾ ᱱᱩᱭᱟᱜ ᱫᱮᱨᱮᱧ ᱜᱮ ᱡᱚᱛᱚ ᱠᱷᱚᱱ ᱡᱟᱹᱥᱛᱤ ᱥᱮᱬᱟᱦᱟ᱾ ᱵᱚᱛᱚᱨ, ᱱᱩᱭᱟᱜ ᱫᱮᱨᱮᱧ ᱯᱮ ᱧᱮᱞᱮᱜᱼᱟ? ᱰᱟᱹᱝᱨᱤ ᱛᱤᱱᱟᱹᱜ ᱢᱟᱨᱟᱝ ᱫᱮᱨᱮᱧ, ᱩᱱᱟᱹᱜ ᱢᱟᱨᱟᱝᱟ ᱱᱩᱭᱟᱜ᱾ ᱧᱮᱞᱮ ᱯᱮ᱾ ᱱᱚᱰᱮ ᱟᱹᱰᱤ ᱜᱟᱱ ᱜᱤᱫᱽᱨᱟᱹ ᱢᱮᱱᱟᱜ ᱠᱚᱣᱟ ᱡᱟᱦᱟᱸᱭ ᱫᱚ ᱰᱟᱹᱝᱨᱤ ᱠᱚ ᱛᱚᱞᱮᱫ ᱠᱚᱣᱟ᱾ ᱟᱨ ᱱᱚᱜᱼᱚ ᱱᱚᱣᱟ ᱫᱚ ᱛᱟᱠᱚ ᱟᱴᱮᱫ ᱠᱟᱱᱟ, ᱱᱚᱰᱮ ᱧᱤᱫᱟᱹ ᱠᱚ ᱵᱟᱥᱟᱜᱼᱟ ᱰᱟᱹᱝᱨᱤ ᱴᱷᱮᱱ ᱜᱮ᱾ ᱟᱨ ᱱᱩᱠᱩᱣᱟᱜ ᱞᱟᱭᱤᱯᱷ ᱨᱮᱫᱚ ᱯᱩᱭᱞᱩ ᱫᱚ ᱢᱟᱹᱱᱢᱤ, ᱛᱟᱨᱯᱚᱨᱮ ᱫᱚ ᱰᱟᱹᱝᱨᱤ᱾ ᱰᱟᱹᱝᱨᱤ ᱫᱚ ᱤᱢᱯᱚᱨᱴᱮᱱᱴ ᱜᱮᱭᱟ ᱠᱚ, ᱟᱨ ᱰᱟᱹᱝᱨᱤ ᱛᱚᱣᱟ ᱜᱮᱠᱚ ᱧᱩᱭᱟ, ᱟᱨ ᱫᱟᱠᱟ ᱠᱚᱫᱚ ᱟᱹᱰᱤ ᱠᱚᱢ ᱠᱚ ᱡᱚᱢᱟ ᱱᱚᱰᱮ᱾ ᱟᱨ ᱧᱮᱞᱮᱫ ᱠᱚᱣᱟᱹᱧ ᱦᱟᱸᱜ, ᱱᱚᱝᱠᱟ ᱛᱟᱠᱚ ᱯᱩᱨᱟᱹ ᱟᱹᱛᱩ ᱢᱮᱱᱟᱜᱼᱟ ᱱᱚᱰᱮ, ᱟᱹᱰᱤ ᱰᱷᱮᱨ ᱰᱟᱹᱝᱨᱤ ᱢᱮᱱᱟᱜ ᱠᱚᱣᱟ᱾ ᱦᱳᱭ, ᱜᱚᱴᱟ ᱜᱮ ᱰᱟᱹᱝᱨᱤ᱾ ᱠᱷᱟᱹᱞᱤ ᱵᱚᱛᱚᱨᱚᱜ ᱠᱟᱹᱱᱟᱹᱧ ᱟᱞᱚ ᱠᱚ ᱦᱩᱴᱤᱥᱤᱧ ᱢᱟ᱾ ᱱᱩᱭᱟᱜ ᱧᱮᱞ ᱯᱮ, ᱱᱩᱭᱟᱜ ᱛᱤᱱᱟᱹᱜ ᱢᱟᱨᱟᱝ ᱫᱮᱨᱮᱧ ᱱᱚᱜᱼᱚᱭ᱾ ᱟᱯᱮ ᱵᱷᱤᱰᱤᱭᱳ ᱨᱮᱯᱮ ᱧᱮᱞ ᱴᱷᱤᱠᱟᱹᱭᱮᱫᱼᱟ ᱪᱮ ᱵᱟᱝᱟ, ᱟᱹᱰᱤ ᱢᱟᱨᱟᱝ ᱫᱮᱨᱮᱧ ᱛᱟᱭ᱾ ᱟᱨ ᱱᱩᱠᱩ ᱦᱚᱲᱢᱚ ᱨᱮ ᱛᱚᱨᱚᱡ ᱠᱚ ᱚᱡᱚᱜᱚᱜᱼᱟ, ᱱᱚᱜᱼᱚ ᱱᱚᱣᱟ ᱡᱟᱦᱟᱸ ᱛᱚᱨᱚᱡ ᱢᱮᱱᱟᱜᱼᱟ, ᱧᱮᱞᱮᱫᱼᱟ ᱯᱮ ᱱᱚᱜᱼᱚᱭ, ᱱᱩᱭ ᱦᱚᱸ ᱚᱡᱚᱜ ᱟᱠᱟᱱᱟ᱾ ᱟᱨ ᱱᱩᱠᱩᱣᱟᱜ ᱩᱵ ᱯᱮ ᱧᱮᱞᱟ, ᱱᱩᱠᱩᱣᱟᱜ ᱩᱵ ᱯᱮ ᱧᱮᱞᱟ ᱥᱟᱥᱟᱝ ᱫᱷᱟᱨᱟ ᱜᱮᱭᱟ, ᱵᱨᱟᱣᱱᱤ ᱫᱷᱟᱨᱟ ᱜᱮᱭᱟ᱾ ᱱᱩᱠᱩ ᱜᱤᱫᱽᱨᱟᱹ ᱦᱟᱸᱜ ᱤᱧ ᱫᱮᱠᱷᱟᱣ ᱟᱯᱮᱭᱟ᱾ ᱱᱩᱠᱩ ᱫᱚ ᱵᱨᱟᱣᱱᱤ, ᱪᱮᱫᱟᱜ ᱵᱨᱟᱣᱱᱤᱭᱟ? ᱱᱩᱠᱩ ᱫᱚ ᱚᱱᱟ ᱡᱟᱦᱟᱸ ᱰᱟᱹᱝᱨᱤ ᱫᱟᱜ ᱛᱮᱠᱚ ᱜᱟᱹᱫᱷᱩᱜᱼᱟ, ᱤᱭᱩᱨᱤᱱ ᱛᱮ, ᱚᱱᱟ ᱠᱷᱟᱹᱛᱤᱨ ᱩᱵ ᱠᱟᱞᱟᱨ ᱛᱟᱠᱚ ᱪᱮᱧᱡᱚᱜᱼᱟ ᱢᱮᱱᱛᱮ ᱠᱚ ᱞᱟᱹᱭᱮᱫᱼᱟ᱾ ᱛᱚ ᱧᱮᱞ ᱠᱚᱣᱟᱹᱧ ᱦᱟᱸᱜ ᱪᱮᱫ ᱞᱮᱠᱟ ᱵᱟᱝᱟ᱾ ᱱᱩᱭ ᱜᱤᱫᱽᱨᱟᱹ ᱧᱮᱞᱮ ᱯᱮ᱾ Hi, what is your name? ᱱᱩᱭ ᱧᱮᱞᱮ ᱯᱮ, ᱜᱚᱴᱟ ᱦᱚᱲᱢᱚ ᱛᱚᱨᱚᱡ ᱮ ᱚᱡᱚᱜ ᱟᱠᱟᱱᱟ᱾ ᱱᱚᱣᱟ ᱡᱚᱛᱚ ᱛᱚᱨᱚᱡ ᱠᱟᱱᱟ᱾ ᱱᱩᱭ ᱦᱚᱸ ᱡᱚᱛᱚ ᱛᱚᱨᱚᱡ ᱮ ᱚᱡᱚᱜ ᱟᱠᱟᱱᱟ᱾ Come. What is your name? You know English? ᱱᱩᱭᱟᱜ ᱩᱵ ᱡᱟᱦᱟᱸᱭ ᱯᱮ ᱧᱮᱞᱮᱜᱼᱟ, ᱱᱚᱣᱟ ᱫᱚ ᱜᱟᱹᱫᱷᱩᱣᱟᱹᱜ ᱵᱟᱠᱷᱨᱟ ᱛᱮ, ᱡᱟᱦᱟᱸ ᱰᱟᱹᱝᱨᱤᱭᱟᱜ ᱤᱭᱩᱨᱤᱱ ᱛᱮ ᱭᱟ ᱰᱟᱹᱝᱨᱤᱭᱟᱜ ᱫᱟᱜ ᱛᱮ ᱜᱟᱹᱫᱷᱩᱣᱟᱹᱜ ᱵᱟᱠᱷᱨᱟ ᱛᱮ ᱱᱚᱝᱠᱟ ᱥᱟᱥᱟᱝ ᱟᱠᱟᱱᱟ᱾ ᱱᱩᱭᱟᱜ ᱦᱚᱸ, ᱱᱩᱭᱟᱜ ᱦᱚᱸ᱾ ᱱᱩᱭᱟᱜ ᱵᱚᱦᱚᱜ ᱩᱵ ᱧᱮᱞ ᱯᱮ, ᱱᱚᱰᱮ ᱥᱟᱥᱟᱝ ᱜᱮᱭᱟ᱾ ᱱᱚᱣᱟ ᱫᱚ ᱰᱟᱹᱝᱨᱤ ᱫᱟᱜ ᱛᱮ ᱜᱟᱹᱫᱷᱩᱣᱟᱹᱜ ᱵᱟᱠᱷᱨᱟ ᱱᱚᱝᱠᱟ ᱟᱠᱟᱱᱟ ᱛᱟᱭ᱾ ᱮᱠᱪᱩᱭᱮᱞᱤ ᱟᱯᱮ ᱯᱮ ᱵᱟᱲᱟᱭ ᱜᱮᱭᱟ ᱠᱤ ᱟᱵᱚ ᱡᱟᱦᱟᱸ ᱤᱱᱰᱤᱭᱟ ᱨᱮᱦᱚᱸ ᱦᱚ, ᱢᱩᱱᱰᱟᱨᱤ, ᱟᱨᱦᱚᱸ ᱟᱹᱰᱤ ᱜᱟᱱ ᱴᱨᱟᱭᱤᱵᱽ ᱢᱮᱱᱟᱜ ᱠᱚᱣᱟ, ᱡᱟᱦᱟᱸ ᱞᱮᱠᱟ ᱞᱟᱲᱠᱟ ᱢᱮᱱᱟᱜ ᱠᱚᱣᱟ, ᱢᱩᱱᱰᱟᱨᱤ᱾ ᱤᱧ ᱢᱟ ᱵᱟᱹᱧ ᱵᱟᱲᱟᱭᱟ ᱮᱠᱪᱩᱭᱮᱞᱤ, ᱤᱧ ᱫᱚ ᱨᱚᱲ ᱠᱟᱹᱴᱤᱡ ᱠᱟᱹᱴᱤᱡ ᱤᱧ ᱪᱮᱫ ᱟᱠᱟᱫᱼᱟ, ᱞᱟᱲᱠᱟ ᱢᱩᱱᱰᱟᱨᱤ ᱠᱚ ᱠᱟᱹᱴᱤᱡ ᱠᱟᱹᱴᱤᱡ ᱤᱧ ᱪᱮᱫ ᱟᱠᱟᱫᱼᱟ᱾ ᱟᱨ ᱤᱱᱰᱤᱭᱟ ᱨᱮᱫᱚ ᱡᱚᱛᱚ ᱦᱚᱲ ᱢᱮᱥᱟ ᱠᱟᱛᱮ ᱠᱚ ᱛᱟᱦᱮᱱᱟ, ᱡᱚᱴᱟᱣ ᱠᱟᱛᱮ᱾ ᱛᱚ ᱤᱱᱰᱤᱭᱟ ᱨᱮ ᱡᱟᱦᱟᱸ ᱞᱮᱠᱟ ᱢᱩᱱᱰᱟᱨᱤ ᱴᱨᱟᱭᱤᱵᱽ ᱢᱮᱱᱟᱜ ᱠᱚᱣᱟ, ᱱᱩᱠᱩ ᱫᱚ ᱥᱮᱢ ᱫᱚᱠᱚ ᱵᱟᱝ ᱠᱟᱱᱟ᱾ ᱤᱱᱰᱤᱭᱟ ᱨᱮᱱ ᱡᱟᱦᱟᱸ ᱟᱵᱚ ᱡᱟᱦᱟᱸ ᱞᱮᱠᱟ ᱢᱩᱱᱰᱟᱨᱤ ᱴᱨᱟᱭᱤᱵᱽ ᱫᱚ ᱵᱷᱮᱜᱟᱨ ᱜᱮᱭᱟ ᱠᱚ, ᱟᱨ ᱱᱩᱠᱩ ᱢᱩᱱᱰᱟᱨᱤ ᱴᱨᱟᱭᱤᱵᱽ ᱫᱚ ᱵᱷᱮᱜᱟᱨ ᱜᱮᱭᱟ ᱠᱚ᱾ ᱟᱨ ᱱᱩᱠᱩ ᱫᱚ ᱱᱚᱰᱮᱱ ᱠᱚ ᱟᱯᱷᱨᱤᱠᱟ ᱢᱩᱱᱰᱟᱨᱤ ᱠᱟᱱᱟ ᱠᱚ, ᱵᱟᱴ ᱧᱩᱛᱩᱢ ᱥᱮᱢ ᱜᱮᱭᱟ, ᱢᱩᱱᱰᱟᱨᱤ, ᱢᱩᱱᱰᱟᱨᱤ᱾ ᱛᱚ ᱚᱱᱟ ᱠᱷᱟᱹᱛᱤᱨ ᱤᱧ ᱱᱚᱰᱮ ᱦᱤᱡᱩᱜ ᱨᱮᱭᱟᱜ ᱢᱮᱱ ᱨᱤᱡᱮᱱ ᱦᱩᱭᱮᱱᱟ, ᱟᱹᱰᱤ ᱦᱚᱲᱟᱜ ᱠᱚᱢᱮᱱᱴ ᱛᱟᱦᱮᱸ ᱞᱮᱱᱟ ᱡᱮ ᱢᱩᱱᱰᱟᱨᱤ ᱴᱨᱟᱭᱤᱵᱽ ᱴᱷᱮᱱ ᱥᱮᱱᱚᱜ ᱢᱮ, ᱢᱩᱱᱰᱟᱨᱤ ᱴᱨᱟᱭᱤᱵᱽ ᱴᱷᱮᱱ ᱥᱮᱱᱚᱜ ᱢᱮ, ᱟᱨ ᱱᱩᱠᱩᱣᱟᱜ ᱠᱟᱞᱪᱟᱨ ᱧᱮᱞ ᱟᱹᱜᱩᱭ ᱢᱮ᱾ ᱛᱚ ᱚᱱᱟ ᱠᱷᱟᱹᱛᱤᱨ ᱤᱧ ᱦᱮᱡ ᱮᱱᱟ᱾ ᱟᱨ ᱱᱤᱛᱚᱝ ᱦᱟᱸᱜ ᱧᱮᱞ ᱤᱧ ᱦᱟᱸᱜ, ᱟᱨ ᱱᱚᱰᱮ ᱡᱟᱦᱟᱸ ᱞᱮᱠᱟ ᱵᱟᱠᱚ ᱜᱟᱹᱫᱷᱩᱣᱟᱹᱜᱼᱟ, ᱚᱱᱟᱧ ᱧᱮᱞᱟ ᱦᱟᱸᱜ, ᱚᱱᱟ ᱢᱟᱱᱮ ᱤᱭᱩᱨᱤᱱ ᱛᱮ ᱪᱮᱫ ᱞᱮᱠᱟ ᱠᱚ ᱜᱟᱹᱫᱷᱩᱣᱟᱹᱜ ᱠᱟᱱᱟ, ᱱᱩᱭ ᱦᱟᱸᱜ ᱤᱧ ᱞᱟᱹᱭ ᱟᱠᱟᱫᱮᱭᱟ᱾ ᱟᱨ ᱱᱩᱭ ᱱᱟᱦᱟᱜ ᱜᱟᱹᱫᱷᱩᱣᱟᱜᱼᱟ ᱱᱟᱦᱟᱜ ᱱᱤᱛᱚᱝ᱾ ᱛᱚ ᱫᱮᱞᱟᱝ ᱵᱚᱱ᱾ ᱱᱚᱰᱮ ᱢᱤᱫᱴᱟᱝ ᱜᱚᱢᱠᱮ ᱢᱮᱱᱟᱭᱟ, ᱱᱩᱭᱟᱜ ᱩᱵ ᱦᱚᱸ ᱯᱩᱨᱟᱹ ᱥᱟᱥᱟᱝ ᱜᱮᱭᱟ᱾ ᱦᱮᱸ᱾ ᱟᱨ ᱱᱩᱠᱩ ᱱᱚᱝᱠᱟ ᱠᱚ ᱵᱮᱱᱟᱣ ᱟᱠᱟᱫ, ᱧᱮᱞ ᱯᱮ᱾ How to make this one? You know? Gari gede gak tahu apa itu. That identification mark. Identification. Oh, these people, children not going school. Yes. Only do this work. Yes. And what is the main food, like cooking, anything? Milk. Milk. Morning milk, evening milk, anytime do? No, they also prefer poso. Poso. Yes. ᱱᱩᱠᱩ ᱯᱚᱥᱚ ᱠᱚ ᱵᱮᱱᱟᱣᱟ ᱟᱨ ᱢᱤᱞᱠ ᱠᱚ ᱧᱩᱭᱟ᱾ Home also this one? Yes. Stay here? Yes. Oh, no village, any village? No. No. Oh. How many days stay here? More than 100. 100. ᱛᱚ ᱱᱚᱰᱮ ᱠᱤᱪᱷᱩ ᱫᱤᱱ ᱠᱚ ᱛᱟᱦᱮᱱᱟ, ᱱᱩᱠᱩ ᱫᱚ ᱟᱹᱛᱩ ᱠᱚ ᱵᱚᱫᱚᱞ ᱤᱫᱤ ᱜᱮᱭᱟ᱾ ᱟᱨ ᱰᱟᱹᱝᱨᱤ ᱠᱚ ᱫᱚᱦᱚ ᱠᱚᱣᱟ᱾ This cattle, this cattle for the sale? Yes, like when a child gets sick, they sell. Oh. ᱛᱚ ᱱᱩᱠᱩ ᱰᱟᱹᱝᱨᱤ ᱫᱚᱠᱚ ᱟᱹᱠᱷᱨᱤᱧ ᱠᱚᱣᱟ᱾ These people also eat cows? Yes, they eat. Okay, okay, okay. Okay. ᱱᱩᱠᱩᱧ ᱠᱩᱞᱤᱭᱮᱫ ᱠᱚ ᱛᱟᱦᱮᱸᱫ, ᱰᱟᱹᱝᱨᱤ ᱢᱟᱯᱮ ᱫᱩᱞᱟᱹᱲ ᱟᱠᱚ ᱠᱟᱱᱟ, ᱰᱟᱹᱝᱨᱤ ᱢᱟᱯᱮ ᱫᱩᱞᱟᱹᱲ ᱟᱠᱚ ᱠᱟᱱᱟ, ᱡᱚᱢ ᱠᱚᱣᱟ ᱪᱮ ᱯᱮ ᱵᱟᱝᱟ? ᱟᱫᱚ ᱠᱚ ᱢᱮᱱᱟ, ᱦᱳᱭ, ᱡᱚᱢ ᱠᱚᱣᱟᱞᱮ᱾ ᱱᱩᱠᱩ ᱫᱚ ᱡᱚᱛᱚ ᱢᱩᱱᱰᱟᱨᱤ ᱴᱨᱟᱭᱤᱵ ᱠᱟᱱᱟ ᱠᱚ᱾ They are also India Mundari tribe, but that's another. But name same, Mundari tribe. Yeah, Mundari in India. Yes. Yes, but culture is different. Mundari in India. Actual ᱨᱮ ᱱᱚᱰᱮ ᱯᱮ ᱧᱮᱞᱮᱫ ᱠᱚᱣᱟ, ᱱᱚᱣᱟ ᱫᱚ ᱛᱟᱠᱚ ᱚᱲᱟᱜ ᱠᱟᱱᱟ᱾ ᱱᱚᱰᱮ ᱛᱟᱠᱚ ᱡᱟᱦᱟᱸ ᱚᱱᱟ ᱜᱩᱨᱤᱡ ᱨᱮᱭᱟᱜ ᱛᱚᱨᱚᱡ ᱢᱮᱱᱟᱜᱼᱟ, ᱛᱚᱨᱚᱡ ᱠᱚ ᱟᱴᱮᱫ ᱟᱠᱟᱫᱼᱟ, ᱦᱚᱲᱢᱚ ᱨᱮᱦᱚᱸ ᱛᱚᱨᱚᱡ ᱠᱚ ᱚᱡᱚᱜ ᱟᱠᱟᱫᱼᱟ᱾ ᱟᱨ ᱱᱚᱣᱟ ᱫᱚ ᱡᱚᱛᱚ ᱛᱚᱨᱚᱡ ᱠᱟᱱᱟ᱾ ᱟᱨ ᱱᱩᱠᱩ ᱫᱚ ᱡᱚᱛᱚ ᱢᱩᱱᱰᱟᱨᱤ ᱴᱨᱟᱭᱤᱵ ᱠᱟᱱᱟ ᱠᱚ᱾ ᱟᱨ ᱱᱚᱝᱠᱟ ᱛᱟᱠᱚ ᱠᱟᱞᱪᱟᱨ ᱱᱚᱰᱮᱱᱟᱜ᱾ ᱛᱚ ᱱᱚᱰᱮ ᱜᱮ ᱫᱩᱲᱩᱵ ᱠᱟᱛᱮ ᱠᱚ ᱰᱤᱥᱠᱟᱥᱚᱱᱟ᱾ ᱱᱤᱛᱚᱝ ᱜᱩᱯᱤ ᱠᱷᱚᱱ ᱠᱚ ᱨᱩᱣᱟᱹᱲ ᱮᱱᱟ, ᱛᱚ ᱱᱚᱰᱮ ᱵᱤᱥᱠᱤᱴ ᱠᱚᱠᱚ ᱡᱚᱢ ᱵᱟᱲᱟᱭᱮᱫᱼᱟ᱾ ᱛᱚ ᱵᱷᱤᱛᱟᱹᱨ ᱥᱮᱫ ᱵᱚᱱ ᱥᱮᱱ ᱞᱮᱱ ᱜᱮ ᱟᱨᱦᱚᱸ᱾ ᱵᱷᱤᱰᱤᱭᱳᱧ ᱵᱮᱱᱟᱣᱮᱫ ᱛᱟᱦᱮᱸᱫ ᱱᱩᱠᱩ ᱜᱤᱫᱽᱨᱟᱹ ᱦᱟᱜ, ᱛᱚ ᱱᱩᱠᱩ ᱡᱚᱛᱚ ᱦᱚᱲ ᱧᱮᱞ ᱠᱟᱛᱮ ᱠᱚ ᱠᱩᱥᱤᱭᱮᱱᱟ᱾ ᱱᱩᱠᱩ ᱢᱟᱱᱮ ᱱᱚᱰᱮ ᱮᱠᱪᱩᱭᱮᱞᱤ ᱨᱮ ᱠᱤᱯᱮᱰ ᱢᱳᱵᱟᱭᱤᱞ ᱜᱮᱠᱚ ᱤᱭᱩᱡᱟ᱾ Show me this phone, this phone. Actually ᱱᱚᱰᱮ ᱱᱚᱣᱟ ᱯᱷᱳᱱ ᱜᱮᱠᱚ ᱤᱭᱩᱡᱟ ᱱᱤᱛᱚᱝ ᱦᱚᱸ᱾ ᱮᱠᱪᱩᱭᱮᱞᱤ ᱤᱱᱴᱟᱨᱱᱮᱴ ᱱᱚᱰᱮ ᱟᱹᱰᱤ ᱠᱚᱥᱴᱞᱤ ᱜᱮᱭᱟ, ᱤᱱᱴᱟᱨᱱᱮᱴ ᱪᱮᱫ ᱠᱟᱱᱟ ᱱᱩᱠᱩ ᱵᱟᱠᱚ ᱵᱟᱲᱟᱭᱟ, ᱴᱤᱵᱷᱤ ᱪᱮᱫ ᱠᱟᱱᱟ ᱵᱟᱠᱚ ᱵᱟᱲᱟᱭᱟ, ᱱᱚᱣᱟ ᱯᱷᱳᱱ ᱜᱮᱠᱚ ᱤᱭᱩᱡᱟ᱾ ᱮᱠᱪᱩᱭᱮᱞᱤ ᱨᱮ ᱠᱤᱯᱮᱰ ᱯᱷᱳᱱ ᱠᱟᱱᱟ, ᱛᱚ ᱱᱚᱣᱟ ᱯᱷᱳᱱ ᱱᱚᱰᱮ ᱠᱚ ᱤᱭᱩᱡᱟ ᱮᱠᱪᱩᱭᱮᱞᱤ ᱨᱮ᱾ This is the phone. ᱱᱩᱠᱩ ᱱᱚᱰᱮ ᱯᱩᱨᱟᱹ ᱜᱤᱫᱽᱨᱟᱹ ᱢᱮᱱᱟᱜ ᱠᱚᱣᱟ᱾ ᱵᱟᱭ ᱵᱟᱭ, ᱵᱟᱭ ᱵᱟᱭ᱾ ᱤᱧ ᱱᱚᱰᱮᱧ ᱦᱮᱡ ᱟᱠᱟᱱᱟ ᱮᱠᱪᱩᱭᱮᱞᱤ ᱱᱚᱰᱮ ᱦᱤᱡᱩᱜ ᱵᱟᱠᱷᱨᱟ, ᱱᱚᱰᱮ ᱦᱤᱡᱩᱜ ᱫᱚ, ᱱᱚᱰᱮ ᱥᱮᱴᱮᱨᱚᱜ ᱫᱚ ᱟᱹᱰᱤ ᱢᱩᱥᱠᱤᱞ ᱠᱟᱹᱢᱤ ᱠᱟᱱᱟ ᱤᱧ ᱵᱟᱠᱷᱨᱟ᱾ ᱡᱚᱛᱚ ᱠᱷᱚᱱ ᱛᱮᱦᱮᱧ ᱫᱷᱟᱹᱵᱤᱡ ᱡᱟᱦᱟᱸ ᱛᱤᱱᱟᱹᱜ ᱴᱨᱤᱯ ᱤᱧ ᱠᱚᱨᱟᱣ ᱟᱠᱟᱫᱼᱟ, ᱚᱱᱟ ᱠᱷᱚᱱ ᱡᱚᱛᱚ ᱡᱩᱫᱤ ᱢᱮᱦᱱᱚᱛ ᱟᱠᱟᱫ ᱤᱧ ᱱᱚᱣᱟ ᱱᱩᱠᱩ ᱴᱨᱟᱭᱤᱵᱽ ᱥᱟᱶ ᱧᱟᱯᱟᱢ ᱵᱟᱠᱷᱨᱟ, ᱟᱨ ᱡᱚᱛᱚ ᱠᱷᱚᱱ ᱡᱟᱹᱥᱛᱤ ᱯᱩᱭᱥᱟᱹ ᱦᱚᱸᱧ ᱤᱱᱵᱷᱮᱥᱴ ᱟᱠᱟᱫᱼᱟ᱾ ᱞᱟᱥᱴ 5 ᱰᱮ ᱠᱷᱚᱱ ᱤᱧᱤᱧ ᱴᱨᱟᱭᱮᱫᱼᱟ ᱱᱚᱰᱮ ᱦᱤᱡᱩᱜ ᱵᱟᱠᱷᱨᱟ, ᱵᱟᱴ ᱟᱹᱰᱤ ᱠᱚᱥᱴᱚ ᱛᱤᱧ ᱦᱮᱡ ᱟᱠᱟᱱᱟ᱾ ᱚᱞᱢᱳᱥᱴ ᱴᱨᱟᱵᱷᱮᱞᱟᱨ ᱱᱚᱰᱮ ᱵᱟᱠᱚ ᱥᱮᱴᱮᱨ ᱫᱟᱲᱮᱭᱟᱜᱼᱟ, ᱪᱮᱫᱟᱜ ᱥᱮ ᱱᱚᱰᱮ ᱟᱹᱰᱤᱜᱟᱱ ᱠᱟᱨᱟᱯᱥᱚᱱ ᱢᱮᱱᱟᱜᱼᱟ᱾ ᱦᱮᱡ ᱠᱟᱛᱮ ᱱᱚᱰᱮ ᱴᱨᱟᱵᱷᱮᱞ ᱟᱹᱰᱤ ᱢᱩᱥᱠᱤᱞ ᱜᱮᱭᱟ᱾ ᱟᱨ ᱡᱟᱦᱟᱸ ᱞᱮᱠᱟ ᱛᱮᱦᱮᱧ ᱥᱮᱛᱟᱜ ᱞᱮ ᱦᱤᱡᱩᱜ ᱠᱟᱱ ᱛᱟᱦᱮᱸᱫ, ᱟᱞᱮᱭᱟᱜ ᱜᱟᱹᱰᱤ ᱨᱮ ᱢᱤᱫᱴᱟᱝ ᱢᱮᱨᱚᱢᱮ ᱛᱟᱹᱠᱤᱡ ᱮᱱᱟ, ᱵᱷᱟᱭ ᱚᱸᱰᱮ 150 ᱰᱚᱞᱟᱨ ᱞᱮ ᱮᱢᱟᱫ ᱠᱚᱣᱟ, ᱪᱮᱫᱟᱜ ᱥᱮ ᱱᱚᱰᱮ ᱨᱩᱞᱥ ᱜᱮ ᱚᱱᱠᱟᱱᱟᱜ ᱢᱮᱱᱟᱜᱼᱟ᱾ ᱛᱚ ᱤᱧ ᱱᱮᱦᱚᱨ ᱯᱮᱭᱟ ᱡᱚᱨᱚ ᱤᱧᱟᱹᱜ ᱱᱚᱣᱟ ᱴᱨᱟᱵᱷᱮᱞᱤᱝ ᱨᱮ ᱡᱟᱦᱟᱸᱭ ᱠᱚ ᱜᱚᱲᱚ ᱥᱚᱯᱚᱦᱚᱫ ᱮᱢ ᱥᱟᱱᱟᱭᱮᱫ ᱯᱮᱭᱟ ᱟᱨ ᱜᱚᱲᱚ ᱮᱢ ᱥᱟᱱᱟᱭᱮᱫ ᱯᱮᱭᱟ ᱟᱨ ᱥᱟᱯᱳᱨᱴ ᱮᱢ ᱥᱟᱱᱟᱭᱮᱫ ᱯᱮᱭᱟ, ᱮᱱᱠᱷᱟᱱ ᱤᱧᱟᱹᱜ ᱰᱤᱥᱠᱨᱤᱯᱥᱚᱱ ᱨᱮ ᱱᱟᱦᱟᱜ ᱯᱷᱳᱱ ᱯᱮ, ᱜᱩᱜᱩᱞ ᱯᱮ ᱟᱨ ᱵᱮᱝᱠ ᱮᱠᱟᱣᱩᱱᱴ ᱱᱟᱢᱵᱟᱨ ᱢᱮᱱᱟᱜᱼᱟ, ᱤᱧ ᱯᱮ ᱥᱟᱯᱳᱨᱴ ᱫᱟᱲᱮᱭᱟᱹᱧᱟ᱾ ᱢᱟᱲᱟᱝ ᱥᱮᱫ ᱟᱨᱦᱚᱸ ᱴᱨᱟᱭᱵᱮᱞ ᱦᱚᱲ ᱥᱟᱞᱟᱜ ᱤᱧ ᱧᱟᱯᱟᱢ ᱢᱟ᱾ ᱟᱨ ᱥᱯᱮᱥᱟᱞᱤ ᱱᱩᱠᱩ ᱴᱨᱟᱭᱤᱵᱽ ᱴᱷᱮᱱ ᱫᱚ ᱱᱚᱣᱟ ᱠᱷᱟᱹᱛᱤᱨ ᱤᱧ ᱦᱮᱡ ᱮᱱᱟ ᱩᱱᱟᱹᱜ ᱰᱷᱮᱨ ᱯᱩᱭᱥᱟᱹ ᱠᱷᱚᱨᱪᱟ ᱠᱟᱛᱮ, ᱪᱮᱫᱟᱜ ᱥᱮ ᱞᱟᱥᱴ 1 ᱢᱟᱱᱛᱷ ᱠᱷᱚᱱ ᱤᱧ ᱴᱨᱟᱭᱵᱮᱞ ᱦᱚᱲ ᱥᱟᱞᱟᱜ ᱵᱟᱹᱧ ᱧᱟᱯᱟᱢ ᱞᱮᱱᱟ, ᱚᱱᱟ ᱠᱷᱟᱹᱛᱤᱨ ᱤᱧ ᱛᱮᱦᱮᱧ ᱱᱚᱰᱮᱧ ᱦᱮᱡ ᱮᱱᱟ᱾ ᱪᱮᱫᱟᱜ ᱥᱮ ᱞᱟᱥᱴ ᱴᱟᱭᱤᱢ ᱟᱵᱚ ᱩᱱᱠᱩ ᱥᱟᱱᱠᱤ ᱵᱷᱤᱞᱮᱡᱽ ᱵᱚᱱ ᱥᱮᱱ ᱞᱮᱱᱟ, ᱡᱟᱦᱟᱸ ᱵᱤᱧ ᱵᱚᱱ ᱧᱮᱞ ᱞᱮᱫ ᱠᱚᱣᱟ, ᱚᱱᱟ ᱦᱚᱸ ᱮᱠᱥᱯᱮᱱᱥᱤᱵᱷ ᱛᱟᱦᱮᱸ ᱞᱮᱱᱟ, ᱚᱱᱟ ᱠᱷᱚᱱ ᱡᱟᱹᱥᱛᱤ ᱱᱚᱣᱟ ᱮᱠᱥᱯᱮᱱᱥᱤᱵᱷ ᱫᱚ ᱱᱚᱣᱟ ᱜᱮ᱾ ᱪᱮᱫᱟᱜ ᱥᱮ ᱤᱧ ᱱᱚᱣᱟ ᱢᱤᱫᱴᱟᱝ ᱵᱷᱤᱰᱤᱭᱳ ᱵᱮᱱᱟᱣ ᱠᱟᱛᱮ ᱜᱮ ᱥᱟᱣᱩᱛᱷ ᱥᱩᱰᱟᱱ ᱠᱷᱚᱱᱤᱧ ᱨᱩᱣᱟᱹᱲ ᱞᱟᱹᱜᱤᱫ, ᱢᱟᱱᱮ ᱴᱷᱤᱠᱟᱹᱭ ᱯᱮ, ᱢᱤᱫᱴᱟᱝ ᱠᱟᱱᱴᱨᱤ ᱫᱷᱚᱨᱚ ᱢᱤᱫᱴᱟᱝ ᱵᱷᱤᱰᱤᱭᱳ ᱵᱟᱠᱷᱨᱟᱧ ᱦᱤᱡᱩᱜᱼᱟ, ᱛᱤᱱᱟᱹᱜ ᱢᱮᱦᱱᱚᱛ ᱦᱩᱭᱩᱜ ᱠᱟᱱᱟ ᱛᱤᱧ᱾ ᱥᱳ ᱱᱚᱣᱟ ᱜᱮ ᱞᱟᱹᱭ ᱥᱟᱱᱟ ᱞᱤᱫᱤᱧᱟ᱾ Let's start video again. شكرا. One more. شكرا. سلطان. شكرا. Brother, شكرا. شكرا. ᱠᱟᱱᱟ᱾ ᱮᱠᱪᱩᱭᱮᱞᱤ 70 ᱠᱤᱞᱳᱢᱤᱴᱟᱨ ᱰᱤᱥᱴᱮᱱᱥ ᱞᱮ ᱦᱮᱡ ᱞᱮᱱᱟ ᱡᱩᱵᱟ ᱥᱤᱴᱤ ᱠᱷᱚᱱ ᱱᱚᱰᱮ᱾ ᱟᱨ ᱥᱮᱛᱟᱜ ᱨᱮᱞᱮ ᱦᱮᱡ ᱞᱮᱱᱟ, ᱫᱟᱠᱟ ᱠᱚ ᱪᱮᱫ ᱦᱚᱸ ᱟᱹᱣᱨᱤ ᱞᱮ ᱡᱚᱢᱟ᱾ ᱥᱮᱱ ᱠᱟᱛᱮ ᱱᱤᱛᱚᱜ ᱱᱟᱜ ᱫᱟᱠᱟ ᱠᱚ ᱱᱟᱜ ᱞᱮ ᱡᱚᱢ ᱧᱚᱜᱟ, ᱪᱮᱫᱟᱜ ᱥᱮ ᱟᱹᱰᱤ ᱜᱟᱱ ᱯᱨᱚᱵᱞᱮᱢ ᱱᱚᱰᱮ ᱦᱩᱭᱮᱱᱟ᱾ ᱱᱚᱰᱮ ᱠᱚ ᱟᱴᱠᱟᱣ ᱞᱮᱫ ᱞᱮᱭᱟ ᱱᱚᱣᱟ ᱠᱷᱟᱹᱛᱤᱨ ᱠᱤ ᱢᱮᱨᱚᱢ ᱞᱮ ᱫᱷᱳᱠᱟ ᱞᱮᱫᱮᱭᱟ᱾ ᱟᱨ ᱛᱟᱯᱚᱨᱮ ᱚᱸᱰᱮ ᱫᱟᱬᱟ ᱵᱟᱲᱟ ᱠᱟᱛᱮ ᱱᱤᱛᱚᱜ ᱞᱮ ᱨᱩᱣᱟᱹᱲ ᱠᱟᱱᱟ᱾ ᱟᱨ ᱤᱧ ᱛᱮᱦᱮᱧ ᱜᱤᱧ ᱴᱨᱟᱭᱟ ᱡᱮ ᱤᱧ ᱥᱟᱣᱩᱛᱷ ᱥᱩᱰᱟᱱᱤᱧ ᱵᱟᱹᱜᱤᱭᱟ, ᱩᱜᱟᱱᱰᱟ ᱛᱤᱧ ᱥᱮᱱᱚᱜᱼᱟ᱾ ᱱᱚᱰᱮ ᱵᱟᱭ ᱛᱟᱦᱮᱱ ᱥᱟᱱᱟᱧ ᱠᱟᱱᱟ ᱵᱤᱞᱠᱩᱞ᱾ ᱟᱨ ᱱᱩᱠᱤᱱ ᱦᱚᱸᱧ ᱢᱮᱛᱟ ᱠᱤᱱ ᱠᱟᱱᱟ, ᱵᱟᱴ ᱱᱩᱠᱤᱱ ᱠᱤᱱ ᱢᱮᱱᱮᱫᱼᱟ ᱡᱮ ᱱᱤᱛᱚᱝ ᱧᱤᱫᱟᱹ ᱵᱚᱥ ᱵᱟᱭ ᱧᱟᱢᱚᱜᱼᱟ, ᱜᱟᱯᱟ ᱧᱟᱢᱚᱜᱼᱟ᱾ ᱛᱚ ᱤᱧ ᱢᱟ ᱛᱟᱦᱮᱱ ᱵᱟᱭ ᱥᱟᱱᱟᱧ ᱠᱟᱱᱟ, ᱪᱮᱫᱟᱜ ᱥᱮ 2 ᱫᱤᱱ ᱦᱩᱭᱮᱱᱟ ᱵᱷᱤᱰᱤᱭᱳ ᱵᱟᱹᱧ ᱟᱯᱞᱳᱰ ᱟᱠᱟᱫᱼᱟ᱾ ᱛᱮᱦᱮᱧ ᱤᱧ ᱱᱚᱰᱮᱧ ᱵᱟᱥᱟᱜ ᱠᱷᱟᱱ 3 ᱫᱤᱱ ᱦᱩᱭᱩᱜᱼᱟ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ᱾ ᱟᱨ ᱠᱷᱟᱹᱞᱤ ᱵᱮᱠᱟᱨ ᱱᱚᱰᱮ ᱦᱳᱴᱮᱞ ᱨᱮᱱᱴ ᱯᱮ ᱟᱸᱡᱚᱢ ᱞᱮᱠᱷᱟᱱ ᱵᱚᱦᱚᱜ ᱠᱷᱟᱨᱟᱯᱚᱜᱼᱟ᱾ 3000, 4000 ᱠᱷᱚᱱ ᱤᱫᱤ ᱠᱟᱛᱮ ᱦᱟᱱᱛᱮ ᱨᱮ 8-10 ᱦᱟᱡᱟᱨ ᱫᱷᱟᱹᱵᱤᱡ᱾ ᱨᱩᱢ ᱨᱮ ᱞᱟᱭᱤᱴ ᱦᱚᱸ ᱵᱟᱭ ᱛᱟᱦᱮᱸ ᱠᱚᱜᱼᱟ, ᱮᱱᱛᱮ ᱨᱮᱦᱚᱸ ᱩᱱᱟᱹᱜ ᱠᱚᱥᱴᱞᱤ ᱜᱮᱭᱟ᱾ ᱛᱚ ᱱᱚᱣᱟ ᱜᱮ ᱡᱟᱦᱟᱸ ᱞᱮᱠᱟᱧ ᱞᱟᱹᱭᱟᱫ ᱯᱮᱭᱟ, ᱱᱚᱣᱟ ᱴᱨᱤᱯ ᱫᱚ ᱟᱹᱰᱤ ᱮᱠᱥᱯᱮᱱᱥᱤᱵᱷ ᱛᱤᱧ ᱛᱟᱦᱮᱸ ᱞᱮᱱᱟ᱾ ᱛᱚ ᱚᱱᱟ ᱠᱷᱟᱹᱛᱤᱨ ᱤᱧ ᱨᱤᱠᱩᱭᱮᱥᱴ ᱯᱮᱭᱟ, ᱡᱟᱦᱟᱸᱭ ᱠᱚ ᱜᱚᱲᱚ ᱥᱚᱯᱚᱦᱚᱫ ᱮᱢ ᱥᱟᱱᱟᱭᱮᱫ ᱯᱮᱭᱟ, ᱰᱤᱥᱠᱨᱤᱯᱥᱚᱱ ᱨᱮ ᱯᱷᱳᱱ ᱯᱮ ᱱᱚᱢᱵᱚᱨ ᱢᱮᱱᱟᱜᱼᱟ, ᱦᱮᱞᱯ ᱫᱟᱲᱮᱭᱟᱹᱧᱟ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱨ ᱟᱹᱰᱤ ᱞᱚᱜᱚᱱ ᱤᱱᱰᱤᱭᱟ ᱱᱟᱦᱟᱜ ᱤᱧ ᱨᱩᱣᱟᱹᱲᱟ, ᱪᱮ ᱱᱟᱦᱟᱜ ᱫᱩᱵᱟᱭᱤᱧ ᱥᱮᱱᱚᱜᱼᱟ, ᱪᱮ ᱵᱷᱮᱜᱟᱨ ᱠᱟᱱᱴᱨᱤᱧ ᱥᱮᱱᱚᱜᱼᱟ, ᱱᱟᱦᱟᱜ ᱟᱯᱰᱮᱴ ᱤᱧ ᱮᱢᱟ ᱯᱮᱭᱟ ᱤᱧᱟᱹᱜ Q&A video ᱨᱮ᱾ ᱜᱟᱯᱟ ᱢᱮᱭᱟᱝ ᱱᱟᱦᱟᱜ Q&A video ᱱᱟᱦᱟᱜ ᱤᱧ ᱵᱮᱱᱟᱣᱟ ᱱᱟᱦᱟᱜ᱾ ᱟᱨ ᱡᱚᱛᱚ ᱠᱟᱛᱷᱟ ᱱᱟᱦᱟᱜ ᱤᱧ ᱞᱟᱹᱭ ᱟᱯᱮᱭᱟ, ᱤᱧᱟᱹᱜ ᱥᱴᱟᱨᱴᱤᱝ ᱡᱟᱨᱱᱤ ᱪᱮᱫ ᱞᱮᱠᱟ ᱦᱩᱭ ᱞᱮᱱᱟ, ᱛᱤᱱᱟᱹᱜ ᱯᱩᱭᱥᱟᱹ ᱠᱷᱚᱨᱪᱟ ᱟᱠᱟᱱᱟ ᱟᱯᱷᱨᱤᱠᱟ ᱴᱨᱤᱯ ᱨᱮ, ᱪᱮᱫᱟᱜ ᱥᱮ ᱟᱯᱷᱨᱤᱠᱟ ᱴᱨᱤᱯ ᱮᱱᱰ ᱨᱮᱭᱟᱜ ᱴᱟᱭᱤᱢ ᱦᱤᱡᱩᱜ ᱠᱟᱱᱟ ᱜᱟᱯᱟ ᱢᱮᱭᱟᱝ᱾ ᱛᱚ ᱧᱮᱞ ᱤᱧ ᱱᱟᱦᱟᱜ ᱨᱤᱴᱟᱨᱱ ᱯᱷᱞᱟᱭᱤᱴ ᱴᱤᱠᱤᱴ ᱪᱮᱫ ᱞᱮᱠᱟ ᱨᱤᱧ ᱠᱚᱨᱟᱣᱟ, ᱯᱩᱭᱥᱟᱹ ᱦᱚᱸ ᱵᱟᱹᱱᱩᱜ ᱟᱹᱱᱤᱡ ᱱᱤᱛᱚᱝ᱾ ᱢᱮᱵᱤ ᱟᱨ 10-15 ᱦᱟᱡᱟᱨ ᱴᱟᱠᱟ ᱥᱟᱨᱮᱡ ᱟᱠᱟᱱᱟ, 14 ᱦᱟᱡᱟᱨ ᱴᱟᱠᱟ ᱥᱟᱨᱮᱡ ᱟᱠᱟᱱᱟ ᱮᱠᱟᱣᱩᱱᱴ ᱨᱮ᱾ ᱡᱟᱦᱟᱸ ᱛᱤᱱᱟᱹᱜ ᱤᱭᱩᱴᱩᱵᱽ ᱨᱮᱭᱟᱜ ᱯᱮᱢᱮᱱᱴ ᱦᱮᱡ ᱞᱮᱱᱟ, ᱚᱱᱟ ᱠᱚ ᱡᱚᱛᱚ ᱠᱷᱚᱨᱪᱟ ᱪᱟᱵᱟ ᱟᱠᱟᱫᱟᱹᱧ ᱮᱠᱪᱩᱭᱮᱞ ᱨᱮ᱾ ᱤᱭᱩᱴᱩᱵᱽ ᱯᱮᱢᱮᱱᱴ ᱵᱟᱨᱮ ᱛᱮ ᱚᱱᱟ ᱡᱚᱛᱚᱣᱟᱜ ᱱᱟᱦᱟᱜ ᱡᱚᱛᱚ ᱰᱤᱴᱮᱞ ᱛᱮ ᱱᱟᱦᱟᱜ ᱢᱤᱫᱴᱟᱝ ᱵᱷᱤᱰᱤᱭᱳᱧ ᱵᱮᱱᱟᱣᱟ, ᱡᱟᱦᱟᱸ ᱨᱮᱫᱚ ᱱᱟᱦᱟᱜ ᱤᱧ ᱢᱮᱱᱥᱚᱱᱟ ᱤᱭᱩᱴᱩᱵᱽ ᱯᱮᱢᱮᱱᱴ ᱛᱤᱱᱟᱹᱜ ᱦᱤᱡᱩᱜ ᱠᱟᱱᱟ ᱛᱤᱧ, ᱪᱮᱫ ᱞᱮᱠᱟ ᱨᱮ ᱤᱧᱤᱧ ᱥᱟᱨᱵᱷᱟᱭᱤᱵᱷ ᱮᱜᱼᱟ, ᱪᱮᱫ ᱞᱮᱠᱟ ᱨᱤᱧ ᱯᱞᱟᱱᱤᱝ ᱮᱜᱼᱟ, ᱪᱮᱫ ᱚᱠᱟ ᱠᱟᱱᱴᱨᱤ ᱪᱮᱫ ᱞᱮᱠᱟᱱᱟᱜ ᱮᱠᱥᱯᱤᱨᱤᱭᱮᱱᱥ ᱠᱚ ᱡᱚᱛᱚᱣᱟᱜ ᱤᱧ ᱥᱮᱭᱟᱨ ᱟᱯᱮᱭᱟ, ᱡᱚᱛᱚ ᱣᱤᱛᱷ ᱯᱨᱩᱯᱷ᱾ ᱡᱟᱦᱟᱸ ᱛᱤᱱᱟᱹᱜ ᱤᱧ, ᱢᱟᱱᱮ ᱡᱚᱛᱚ ᱡᱤᱱᱤᱥ ᱜᱮ ᱚᱱᱞᱟᱭᱤᱱ ᱤᱧ ᱴᱨᱟᱱᱡᱮᱠᱥᱚᱱ ᱟᱠᱟᱫᱼᱟ, ᱡᱚᱛᱚ ᱡᱤᱱᱤᱥ ᱜᱮ ᱚᱱᱞᱟᱭᱤᱱ ᱴᱤᱠᱤᱴ ᱟᱠᱟᱫᱟᱹᱧ, ᱡᱚᱛᱚ ᱡᱤᱱᱤᱥ ᱤᱧ ᱫᱮᱠᱷᱟᱣ ᱟᱯᱮᱭᱟ, ᱛᱤᱱᱟᱹᱜ ᱴᱤᱠᱤᱴ ᱛᱤᱧ ᱠᱮᱱᱥᱮᱞ ᱟᱠᱟᱱᱟ᱾ ᱛᱚ ᱱᱚᱣᱟ ᱜᱮ ᱞᱟᱹᱭ ᱥᱟᱱᱟ ᱞᱤᱫᱤᱧᱟ᱾ ᱛᱚ ᱱᱚᱣᱟ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱟᱹᱰᱤ ᱜᱟᱱ ᱜᱚᱲᱚ ᱥᱚᱯᱚᱦᱚᱫ ᱤᱢᱟᱹᱧ ᱯᱮ, ᱤᱧ ᱟᱥᱟᱧ ᱫᱚᱦᱚᱭᱟ ᱟᱨ ᱫᱩᱞᱟᱹᱲ ᱪᱟᱞ ᱟᱹᱧ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱵᱟᱭ᱾